ᱛᱮᱦᱮᱧ ᱫᱚᱞᱮ ᱥᱮᱴᱮᱨ ᱟᱠᱟᱱᱟ ᱞᱩᱜᱩᱵᱩᱨᱩ ᱛᱮ᱾ ᱟᱨ ᱱᱚᱜᱼᱚᱭ ᱱᱟᱦᱟᱜ ᱞᱮ ᱛᱟᱲᱟᱢ ᱟᱠᱟᱜᱼᱟ᱾ ᱱᱚᱣᱟ ᱜᱮ ᱱᱟᱦᱟᱜ ᱟᱞᱮᱭᱟᱜ ᱥᱴᱟᱨᱴᱤᱝ ᱯᱚᱭᱮᱱᱴ ᱫᱚ᱾ ᱯᱷᱨᱮᱥ ᱠᱟᱛᱮᱫ ᱱᱤᱛᱚᱜ ᱞᱮ ᱛᱟᱲᱟᱢ ᱟᱠᱟᱜᱼᱟ᱾ ᱛᱤᱱ ᱱᱟᱦᱟᱜ ᱞᱮ ᱥᱮᱴᱮᱨᱮᱜᱼᱟ ᱟᱞᱮ ᱦᱚᱸ ᱵᱟᱞᱮ ᱵᱟᱲᱟᱭᱟ᱾ ᱚᱵᱚᱥᱥᱚ ᱞᱮ ᱛᱟᱲᱟᱢ ᱟᱠᱟᱜᱼᱟ᱾ ᱦᱳᱭ᱾ ᱤᱧ ᱥᱟᱞᱟᱜ ᱛᱮ ᱟᱨᱦᱚᱸ ᱦᱮᱱᱟᱜ ᱠᱚᱜᱮᱭᱟ᱾ ᱱᱩᱠᱩ, ᱱᱩᱭ ᱢᱤᱫᱴᱟᱝ᱾ ᱦᱳᱭ, ᱟᱢᱟᱜ ᱵᱟᱞᱮ ᱟᱫᱮᱜ ᱢᱮᱭᱟ᱾ ᱢᱮᱱᱟᱜ ᱜᱮᱭᱟ᱾ ᱱᱚᱝᱠᱟ ᱪᱚᱞᱚ ᱵᱚᱱ, ᱛᱟᱨᱯᱚᱨᱮ ᱱᱚᱣᱟ ᱱᱚᱝᱠᱟ ᱜᱮᱵᱚᱱ ᱧᱮᱞ ᱤᱫᱤᱭᱟ᱾ ᱥᱮ ᱦᱟᱸᱜ ᱪᱮᱫ ᱠᱚ ᱠᱟᱱᱟ ᱱᱚᱣᱟ ᱨᱮᱠ ᱵᱟᱠᱷᱨᱟ ᱥᱮ? ᱦᱳᱭ, ᱪᱮᱫ ᱪᱚᱝ᱾ ᱱᱚᱣᱟ ᱠᱚ, ᱵᱤᱥᱩ? ᱟᱫᱚ ᱤᱭᱟᱹ ᱠᱟᱱᱟ ᱛᱚ᱾ ᱦᱳᱭ, ᱱᱚᱣᱟ ᱠᱚ᱾ ᱜᱮᱴ᱾ ᱟᱫᱚ ᱦᱚᱸ ᱜᱮᱴ ᱠᱟᱱᱟ᱾ ᱱᱚᱜᱼᱚᱭ ᱛᱟᱨᱟ, ᱱᱚᱣᱟ ᱫᱚ ᱦᱩᱭᱩᱜ ᱠᱟᱱᱟ ᱜᱮᱴ᱾ ᱱᱚᱣᱟ ᱫᱚ ᱥᱮᱠᱮᱱᱰ ᱜᱮᱴ ᱵᱟᱭᱟ? ᱦᱟᱸᱰᱮ ᱢᱤᱫᱴᱟᱝ ᱯᱷᱟᱥᱴ, ᱭᱟ, ᱦᱟᱸᱰᱮ ᱢᱤᱫᱴᱟᱝ ᱯᱷᱟᱥᱴ ᱵᱚᱱ ᱧᱟᱢ ᱞᱮᱫᱟ᱾ ᱪᱟᱞᱟᱜ ᱠᱟᱱᱟᱞᱮ ᱦᱟᱱᱛᱮ ᱥᱟᱢᱱᱟ, ᱥᱟᱢᱱᱟ ᱫᱚ ᱵᱟᱝ, ᱦᱟᱱᱟ ᱪᱮᱛᱟᱱ ᱥᱮᱫ ᱦᱟᱸᱜ ᱞᱮ ᱫᱮᱠᱷᱟᱣ ᱟᱯᱮᱭᱟ ᱛᱟᱵᱚ᱾ ᱪᱚᱞᱚ, ᱛᱤᱱᱟᱹᱜ ᱪᱮᱛᱟᱱ ᱦᱟᱸᱜ ᱞᱮ ᱨᱟᱠᱟᱵ ᱫᱟᱲᱮᱭᱟᱜ ᱠᱟᱱᱟ᱾ ᱧᱩᱛ ᱨᱮᱞᱮ ᱪᱟᱞᱟᱜ ᱠᱟᱱᱟ, ᱠᱚᱢ ᱠᱚᱢ ᱞᱟᱭᱤᱴ ᱫᱚᱠᱚ ᱞᱟᱜᱟᱣ ᱟᱠᱟᱫ ᱜᱮᱭᱟ ᱞᱟᱜᱟᱣ ᱫᱚ ᱦᱟᱸᱜ᱾ ᱱᱚᱜᱼᱚ ᱱᱚᱝᱠᱟ ᱛᱤᱱᱟᱹᱜ ᱪᱮᱛᱟᱱ ᱫᱷᱟᱹᱵᱤᱡ ᱦᱟᱸᱜ ᱠᱚ ᱞᱟᱜᱟᱣ ᱟᱠᱟᱫᱼᱟ᱾ ᱵᱤᱢᱚᱞ ᱚᱠᱚᱭ ᱴᱷᱮᱱ ᱛᱟᱦᱮᱸ ᱫᱚ ᱮᱱᱮ? ᱟᱨ ᱵᱤᱢᱚᱞ᱾ ᱵᱤᱢᱚᱞ ᱫᱚ ᱠᱚᱢᱲᱟ ᱦᱟᱛᱟᱣ ᱠᱟᱫᱟ᱾ ᱚᱠᱚᱭᱴᱟᱜ ᱠᱚᱢᱲᱟ? ᱯᱨᱚᱥᱟᱱᱛ᱾ ᱛᱟᱲᱟᱢ ᱟᱠᱟᱫ ᱞᱮ ᱦᱟᱯᱮ, ᱢᱟᱥᱮ ᱛᱤᱱᱟᱹᱜ ᱪᱮᱛᱟᱱ ᱧᱮᱞ ᱯᱮ ᱛᱤᱱᱟᱹᱜ ᱨᱮᱵᱚᱱ ᱮᱦᱚᱵ ᱠᱮᱜᱼᱟ᱾ ᱱᱚᱜᱼᱚᱭ ᱫᱷᱤᱨᱤ ᱠᱚ ᱴᱷᱟᱲᱟᱝ ᱴᱷᱩᱲᱩᱝ᱾ ᱛᱟᱲᱟᱢ ᱦᱚᱸ ᱵᱟᱝ ᱜᱟᱱ ᱜᱚᱫᱚᱜ ᱠᱟᱱᱟ, ᱞᱮᱸᱡᱮᱫ᱾ ᱥᱟᱱᱟᱢ ᱠᱚᱜᱮᱞᱮ ᱪᱟᱞᱟᱜ ᱠᱟᱱᱟ᱾ ᱪᱮᱛᱟᱱ ᱞᱮ ᱪᱟᱞᱟᱜ ᱠᱟᱱᱟ ᱞᱩᱜᱩ ᱵᱟᱵᱟ, ᱞᱩᱜᱩ ᱟᱭᱳ ᱴᱷᱮᱱ᱾ ᱩᱱᱠᱤᱱ ᱧᱮᱯᱮᱞ ᱠᱟᱛᱮ ᱞᱮ ᱨᱩᱣᱟᱹᱲ ᱦᱤᱡᱩᱜᱼᱟ᱾ ᱵᱟᱵᱮᱨ ᱠᱚ ᱛᱚᱞ ᱟᱠᱟᱫ ᱥᱮ ᱯᱟᱭᱤᱯ? ᱱᱚᱜᱼᱚᱭ ᱯᱟᱭᱤᱯ᱾ ᱛᱤᱨᱮᱞᱮ ᱥᱮᱴᱮᱨᱚᱜ ᱠᱟᱱᱟ ᱱᱟᱦᱟᱜ, ᱧᱮᱞ ᱟᱵᱚ᱾ ᱛᱟᱲᱟᱢ ᱟᱠᱟᱫ ᱜᱮᱭᱟᱞᱮ᱾ ᱵᱮᱜᱽ ᱠᱚ ᱜᱚᱜ ᱠᱟᱛᱮ ᱟᱹᱰᱤ ᱞᱟᱸᱜᱟ ᱧᱚᱜ ᱜᱤᱧ ᱵᱩᱡᱷᱟᱹᱣ ᱠᱮᱫ ᱟᱹᱰᱤ ᱞᱚᱜᱚᱱ ᱜᱮ᱾ ᱡᱤᱥᱩ ᱛᱤᱠᱤᱱ ᱢᱟᱠᱤᱱ ᱟᱹᱰᱤ ᱞᱚᱜᱚᱱ᱾ ᱱᱚᱣᱟ ᱫᱚ ᱦᱩᱭᱩᱜ ᱠᱟᱱᱟ ᱜᱮᱴᱣᱟ᱾ ᱱᱚᱜᱼᱚᱭ ᱟᱹᱣᱨᱤ ᱜᱮ ᱦᱟᱸᱜ ᱞᱮ ᱥᱮᱴᱮᱨᱚᱜᱼᱟ, ᱟᱹᱰᱤ ᱜᱷᱟᱹᱲᱤᱡ ᱞᱮ ᱛᱟᱲᱟᱢ ᱟᱠᱟᱫ ᱨᱮᱦᱚᱸ᱾ ᱤᱧ ᱢᱟ ᱛᱟᱲᱟᱢ ᱛᱟᱲᱟᱢ ᱛᱮᱧ ᱞᱟᱸᱜᱟ ᱪᱟᱵᱟᱭᱮᱱ ᱜᱮ, ᱛᱚᱛᱷᱟᱯᱤ ᱟᱫᱚ ᱵᱟᱫᱽᱫᱷᱚᱛᱟ᱾ ᱩᱫᱽᱜᱟᱹᱨ ᱪᱟᱵᱟ ᱜᱚᱫ ᱟᱠᱟᱱ ᱛᱟᱞᱮᱭᱟ ᱱᱤᱭᱟᱹ ᱫᱚ᱾ ᱯᱩᱨᱟᱹ ᱫᱚᱛᱚ ᱠᱚᱫᱚ ᱞᱚᱦᱚᱫ ᱪᱟᱵᱟ ᱟᱠᱟᱱᱟ᱾ ᱛᱤᱱ ᱱᱟᱦᱟᱜ ᱞᱮ ᱥᱮᱴᱮᱨᱚᱜ ᱠᱟᱱᱟ ᱵᱟᱞᱮ ᱵᱟᱲᱟᱭ ᱫᱟᱲᱮᱭᱟᱜ ᱠᱟᱱᱟ᱾ ᱟᱞᱮ ᱢᱟ ᱯᱷᱟᱥᱴ ᱴᱟᱭᱤᱢ ᱞᱮ ᱦᱤᱡᱩᱜ ᱠᱟᱱᱟ᱾ ᱱᱚᱜᱼᱚᱭ ᱥᱮᱛᱟᱜ ᱟᱹᱰᱤᱜᱟᱱ ᱤᱫᱤ ᱦᱚᱲ ᱠᱚ ᱛᱟᱲᱟᱢ ᱟᱠᱟᱫ ᱜᱮᱭᱟ᱾ ᱦᱳᱭ᱾ ᱪᱟᱞᱟᱜ ᱠᱟᱱ ᱜᱮᱭᱟᱞᱮ ᱟᱞᱮ ᱦᱚᱸ ᱱᱟᱜ᱾ ᱧᱩᱛ ᱧᱩᱛ ᱨᱮᱜᱮ ᱞᱮ ᱪᱟᱞᱟᱜ ᱠᱟᱱᱟ ᱟᱨ ᱱᱚᱜᱼᱚᱭ ᱥᱮᱛᱟᱜ ᱤᱫᱤ ᱜᱚᱫ ᱠᱮᱜᱼᱟᱭ᱾ ᱥᱮᱛᱟᱜ ᱮᱱᱟ ᱵᱟᱝ? ᱦᱳᱭ᱾ ᱦᱚᱸ, ᱥᱮᱛᱟᱜ ᱮᱱᱟ᱾ ᱱᱚᱜᱼᱚᱭ ᱢᱟᱨᱥᱟᱞ ᱧᱮᱞᱚᱜ ᱠᱟᱱᱟ᱾ ᱛᱤᱨᱮ ᱦᱟᱸᱜ ᱞᱮ ᱥᱮᱴᱮᱨᱚᱜ ᱠᱟᱱᱟ, ᱦᱟᱸᱰᱮ ᱥᱮᱴᱮᱨ ᱠᱟᱛᱮ ᱟᱨᱦᱚᱸ ᱞᱮ ᱦᱟᱸᱜ ᱫᱮᱠᱷᱟᱣ ᱟᱯᱮᱭᱟ᱾ ᱛᱤ ᱫᱚ ᱚᱠᱟᱭᱮᱱᱟ? ᱱᱤᱛ ᱱᱤᱛ ᱥᱮᱛᱟᱜ ᱟᱠᱟᱱᱟ, ᱵᱮᱥ ᱴᱷᱤᱠ ᱧᱚᱜ ᱵᱟᱝ ᱧᱮᱞ ᱪᱤᱱᱦᱟᱹᱜ ᱠᱟᱱᱟ, ᱚᱱᱟᱛᱮ ᱱᱚᱜᱼᱚ ᱱᱚᱝᱠᱟ ᱡᱷᱟᱯᱥᱟ ᱧᱚᱜ ᱪᱤᱱᱦᱟᱹᱜ ᱠᱟᱱᱟ᱾ ᱟᱫᱚ ᱥᱮᱨᱮᱧ ᱜᱮ ᱟᱸᱡᱚᱢ ᱵᱟᱲᱟᱭ ᱛᱟᱵᱚᱱ ᱯᱮ, ᱦᱚᱲ ᱫᱚ ᱵᱟᱠᱚ ᱪᱤᱱᱦᱟᱹᱜ ᱠᱟᱱᱟ᱾ ᱦᱚᱲ ᱫᱚ ᱵᱟᱠᱚ ᱴᱷᱤᱠᱟᱹᱜ ᱠᱟᱱᱟ᱾ ᱠᱩᱞᱤ ᱠᱚ ᱛᱟᱞᱟᱝ ᱢᱮ ᱛᱤᱱᱟᱹᱜ ᱜᱟᱱ᱾ ᱛᱮᱦᱮᱧ ᱫᱚᱵᱚᱱ ᱟᱹᱭᱩᱵ ᱮᱱᱟ᱾ ᱱᱤᱛᱚᱜ ᱫᱚ ᱥᱤᱛᱟᱹ ᱱᱟᱞᱟ ᱵᱚᱱ ᱧᱮᱞ ᱟᱹᱜᱩᱭᱟ᱾ ᱪᱚᱞᱚ ᱥᱟᱢᱱᱟ ᱨᱮ ᱪᱟᱞᱟᱣ ᱠᱟᱱᱟᱞᱮ ᱥᱤᱛᱟᱹ ᱱᱟᱞᱟ ᱧᱮᱧᱮᱞ᱾ ᱦᱮᱸ? ᱮ ᱵᱚᱧᱪᱚ, ᱞᱮᱸᱡᱮᱫᱚᱜ ᱠᱟᱱ ᱫᱚᱧᱟ᱾ ᱞᱤᱰᱟᱹᱨ ᱠᱟᱱ ᱠᱟᱱᱟ ᱢᱟᱲᱟᱝ᱾ ᱮᱭ᱾ ᱪᱮᱫ ᱛᱤᱨᱯᱤᱭᱟᱢ ᱠᱟᱛᱷᱟ? ᱱᱚᱜᱼᱚᱭ ᱪᱚᱞᱚ ᱵᱚᱱ, ᱪᱚᱞᱚ᱾ ᱱᱚᱜᱼᱚᱭ ᱛᱚᱨᱟ ᱜᱮᱴ ᱠᱟᱱᱟ ᱱᱟᱦᱟᱜ ᱞᱩᱜᱩᱵᱩᱨᱩ ᱪᱟᱞᱟᱜ ᱞᱟᱹᱜᱤᱫ᱾ ᱦᱟᱱᱛᱮ ᱨᱮ ᱦᱩᱭᱩᱜᱼᱟ ᱱᱟ, ᱦᱟᱸᱰᱮ ᱡᱟᱦᱟᱸ ᱪᱮᱫ? ᱪᱚ, ᱪᱚ, ᱪᱚ᱾ ᱪᱚ ᱥᱮ᱾ ᱵᱟᱢ ᱵᱚᱞᱚ ᱫᱟᱲᱮᱭᱟᱜᱼᱟ, ᱚᱸᱰᱮ ᱛᱟᱦᱮᱸ ᱠᱚᱜᱼᱟ᱾ ᱪᱮᱫ ᱵᱟᱝ? ᱥᱟᱵ ᱨᱮᱜᱮᱢ ᱫᱩᱲᱩᱵ᱾ ᱟᱪᱪᱷᱟ, ᱱᱚᱣᱟ ᱪᱮᱫ ᱠᱟᱱᱟ? ᱱᱚᱜᱼᱚᱭ ᱞᱩᱜᱩᱵᱩᱨᱩ ᱮᱛᱚᱦᱚᱵ ᱜᱮ, ᱢᱟᱱᱮ ᱫᱚ ᱥᱮᱴᱮᱨ ᱦᱩᱭ ᱠᱟᱛᱮ ᱫᱟᱜ᱾ ᱟᱵᱚ ᱠᱚ ᱚᱠᱟ ᱠᱚᱨᱮ ᱠᱚ ᱛᱟᱦᱮᱸ ᱠᱚᱜᱼᱟ? ᱱᱚᱣᱟ ᱫᱚ ᱰᱮᱢᱮᱡᱽ ᱮᱱ ᱛᱤᱧᱟᱹ ᱱᱚᱰᱮ ᱦᱮᱡ ᱠᱟᱛᱮ᱾ ᱴᱤᱠᱤᱴ ᱮᱫ ᱠᱚᱣᱟ ᱠᱚ, ᱦᱮᱸ? ᱥᱟᱢᱱᱟ ᱨᱮᱠᱚ ᱴᱤᱠᱤᱴ ᱮᱫ ᱠᱚᱣᱟ᱾ ᱩᱱᱫᱤᱱ ᱦᱚᱸ? ᱵᱟᱭ, ᱩᱱᱫᱤᱱ ᱦᱚᱸ? ᱱᱚᱣᱟ ᱫᱚ ᱵᱟᱝ ᱠᱟᱱᱟ᱾ ᱵᱟᱝ᱾ ᱚᱠᱟ ᱟᱹᱛᱩ ᱢᱮᱱᱟᱜᱼᱟ? ᱟᱨᱦᱚᱸ᱾ ᱦᱮᱸ᱾ ᱳ ᱥᱤᱴ᱾ ᱟᱨ ᱭᱟ, ᱱᱤᱛ ᱦᱚᱸ ᱱᱚᱜᱼᱚᱭ ᱫᱚ᱾ ᱚᱱᱛᱮ ᱨᱮᱫᱚ ᱵᱚᱸᱜᱟ ᱠᱚ ᱰᱟᱭᱨᱮᱠᱴ ᱚᱱᱛᱮ ᱠᱷᱚᱱ᱾ ᱠᱟᱞᱟ ᱡᱷᱚᱨ ᱠᱚ ᱮᱢ ᱪᱟᱞ ᱠᱮᱫᱟ᱾ ᱟᱵᱚ ᱨᱮᱱ ᱟᱫᱽᱣᱟ ᱠᱚ ᱵᱟᱵᱚᱱ ᱵᱚᱸᱜᱟᱭᱟ᱾ ᱚᱲᱟᱜ ᱨᱮ ᱜᱤᱫᱟᱹᱨ ᱯᱤᱫᱟᱹᱨ ᱱᱟᱯᱟᱭ ᱥᱩᱠ ᱥᱟᱱᱛᱤ ᱠᱚ ᱛᱟᱦᱮᱱ ᱢᱟ᱾ ᱠᱚᱢ ᱜᱮᱭᱟ ᱠᱚ ᱦᱚᱲ ᱵᱟᱝ? ᱦᱚᱲ ᱠᱚ ᱠᱚᱢ ᱧᱚᱜ ᱜᱮᱭᱟ, ᱞᱚᱜᱚᱱ ᱧᱚᱜ ᱟᱵᱚᱱ, ᱦᱚᱲ ᱠᱚ ᱦᱤᱡᱩᱜ ᱠᱟᱱ ᱜᱮᱭᱟ ᱱᱤᱛᱚᱜ ᱠᱷᱩᱵ ᱥᱟᱹᱛ ᱜᱮ᱾ ᱪᱚ, ᱞᱚᱜᱚᱱ᱾ ᱥᱟᱭ ᱥᱟᱭ ᱥᱟᱨᱦᱟᱣ᱾ ᱡᱚᱛᱚ ᱦᱚᱲ ᱢᱤᱫᱴᱤᱡ ᱪᱮᱱᱮᱞ ᱨᱮᱵᱚᱱ ᱟᱲᱟᱜ ᱞᱮᱫ ᱠᱚᱣᱟ᱾ ᱭᱟ, ᱟᱹᱰᱤ ᱰᱮᱧᱡᱟᱨ, ᱳᱦ᱾ ᱛᱩᱯᱩ ᱫᱚ ᱚᱸᱰᱮ ᱵᱟᱝ? ᱥᱤᱛᱟᱹ ᱱᱟᱞᱟ᱾ ᱵᱟᱝ᱾ 100 ᱴᱟᱠᱟ ᱮᱢ ᱪᱟᱞ ᱠᱮᱫᱟ᱾ ᱠᱚᱢᱤᱴᱤ ᱯᱟᱦᱴᱟ ᱥᱮᱫ ᱠᱷᱚᱱᱟᱜ ᱥᱟᱭ ᱥᱟᱭ ᱥᱟᱨᱦᱟᱣ᱾ ᱡᱟᱦᱟᱸ ᱟᱸᱥ ᱠᱟᱛᱮ ᱞᱩᱜᱩ ᱟᱭᱳ ᱞᱩᱜᱩ ᱵᱟᱵᱟ ᱛᱟᱹᱠᱤᱱ ᱵᱤᱱ ᱦᱮᱡ ᱟᱠᱟᱱᱟ᱾ ᱪᱮᱫ ᱵᱟᱝ? ପେଟଟା କେନେ ଗୁଡ଼ଗାଡ଼ ହଉଛି କେନ? ହେଁ? କେଜାଣି? ହଇ। ହଉ, ଦେଖାଯିବ। ᱵᱟᱝ, ᱤᱭᱟᱹ ᱱᱚᱛᱮ ᱪᱚᱴ ᱨᱮ ᱤᱭᱟᱹ ᱯᱩᱱᱰᱟ ᱢᱟᱱᱫᱟ, ᱨᱳᱦᱟᱱ ᱦᱟᱸᱥᱫᱟ, ᱵᱩᱫᱷᱨᱟᱢ ᱥᱚᱨᱮᱱ᱾ ᱱᱚᱣᱟ ᱞᱮ ᱪᱟᱞᱟᱜ ᱠᱟᱱᱟ ᱵᱚᱸᱜᱟ ᱱᱤᱛᱚᱜ ᱫᱚ᱾ ᱥᱤᱱᱩᱣᱟ ᱢᱮᱫᱤᱱᱤᱯᱩᱨ ᱠᱷᱚᱱᱟᱜ᱾ ᱞᱟᱭᱤᱱ ᱱᱚᱜᱼᱚ ᱱᱚᱝᱠᱟ ᱢᱮᱱᱟᱜᱼᱟ᱾ 100 ᱴᱟᱠᱟ ᱠᱤᱱ ᱮᱢ ᱪᱟᱞ ᱠᱮᱫᱟ᱾ ᱠᱚᱢᱤᱴᱤ ᱯᱟᱦᱴᱟ ᱥᱮᱫ ᱠᱷᱚᱱᱟᱜ ᱥᱟᱭ ᱥᱟᱭ ᱥᱟᱨᱦᱟᱣ᱾ ᱚ, ᱱᱟᱜ ᱦᱟᱸᱰᱮ ᱵᱚᱸᱜᱟ ᱫᱚ᱾ ᱱᱟᱜ ᱦᱟᱸᱰᱮ ᱵᱚᱸᱜᱟ ᱫᱚ ᱱᱚᱝᱠᱟ ᱛᱮ ᱟᱹᱪᱩᱨ ᱠᱟᱛᱮ, ᱞᱟᱭᱤᱱ ᱱᱚᱝᱠᱟ ᱛᱮ ᱟᱹᱪᱩᱨ ᱠᱟᱛᱮ ᱱᱟᱜ ᱦᱟᱸᱰᱮ ᱛᱤᱨᱮᱢ ᱥᱮᱴᱮᱨᱚᱜᱼᱟ, ᱛᱚᱵᱮᱭᱮᱱᱟᱢ ᱵᱚᱸᱜᱟ ᱫᱟᱲᱮᱭᱟᱜᱼᱟ᱾ ᱡᱚᱱᱢᱚᱱᱤ ᱢᱩᱨᱢᱩ, ᱫᱟᱞᱫᱟᱞᱤ ᱫᱷᱟᱱᱵᱟᱫᱽ ᱠᱷᱚᱱᱟᱜ, ᱱᱩᱠᱤᱱ ᱦᱚᱸ 101 ᱴᱟᱠᱟ ᱠᱤᱱ ᱮᱢ ᱪᱟᱞ ᱠᱮᱫᱟ ᱠᱚᱢᱤᱴᱤ ᱜᱚᱲᱚ ᱥᱚᱦᱚᱫ ᱞᱮᱠᱟᱛᱮ᱾ ᱠᱚᱢᱤᱴᱤ ᱯᱟᱦᱴᱟ ᱥᱮᱫ ᱠᱷᱚᱱᱟᱜ ᱥᱟᱭ ᱥᱟᱭ ᱥᱟᱨᱦᱟᱣ᱾ ᱢᱟ ᱡᱟᱦᱟᱸ ᱟᱸᱥ ᱠᱟᱛᱮ ᱠᱤᱱ ᱦᱮᱡ ᱟᱠᱟᱱᱟ, ᱚᱱᱟ ᱟᱸᱥ ᱯᱩᱨᱚᱱ ᱠᱚᱜ ᱛᱟᱹᱠᱤᱱ ᱢᱟ᱾ ᱟᱹᱰᱤ ᱟᱹᱰᱤ ᱥᱟᱨᱦᱟᱣ᱾ ᱚᱱᱠᱟ ᱥᱤᱨᱤᱭᱟᱞ᱾ 20 ᱴᱟᱠᱟ ᱠᱤᱱ ᱮᱢ ᱪᱟᱞ ᱠᱮᱫᱟ᱾ ᱡᱮ ᱢᱚᱱᱮ ᱛᱮᱠᱤᱱ ᱦᱮᱡ ᱠᱟᱱᱟ, ᱚᱱᱟ ᱢᱚᱱᱮ ᱯᱩᱨᱟᱹᱣ ᱠᱟᱛᱮ ᱠᱤᱱ ᱢᱟ᱾ ᱟᱨ ᱥᱟᱨ ᱥᱟᱹᱜᱩᱱ ᱠᱟᱛᱮ ᱠᱤᱱ ᱢᱟ᱾ ᱟᱹᱰᱤ ᱢᱟᱱᱛᱤ ᱢᱟᱹᱡᱷᱤ, ᱢᱚᱭᱩᱨᱵᱷᱚᱸᱡᱽ ᱡᱤᱞᱟ, 20 ᱴᱟᱠᱟ ᱠᱤᱱ ᱮᱢ ᱪᱟᱞ ᱠᱮᱫᱟ ᱠᱚᱢᱤᱴᱤ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ᱾ ᱱᱩᱠᱤᱱᱟᱜ ᱡᱚᱛᱚᱱ ᱫᱟᱲᱮ ᱛᱟᱹᱠᱤᱱᱟ, ᱚᱲᱟᱜ ᱯᱟᱲᱟ ᱪᱤᱨᱜᱟᱹᱞ ᱠᱤᱱ ᱛᱟᱦᱮᱱ ᱢᱟ᱾ ᱟᱨ ᱱᱩᱠᱤᱱ ᱪᱟᱹᱠᱨᱤ ᱪᱟᱥ ᱢᱟ᱾ ᱟᱹᱰᱤ ᱟᱹᱰᱤ ᱥᱟᱨᱦᱟᱣ ᱠᱚᱢᱤᱴᱤ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ᱾ ᱥᱚᱢᱨᱟ ᱢᱟᱨᱟᱱᱰᱤ ᱵᱟᱨᱮᱯᱩᱨ ᱯᱟᱦᱴᱟ ᱥᱮᱫ ᱦᱮᱡ ᱮᱱᱟ, ᱠᱚᱢᱤᱴᱤ ᱯᱟᱦᱴᱟ ᱥᱮᱫ ᱠᱷᱚᱱ ᱟᱹᱰᱤ ᱥᱟᱨᱦᱟᱣ, 20 ᱴᱟᱠᱟ ᱠᱤᱱ ᱮᱢ ᱪᱟᱞ ᱠᱟᱱᱟ᱾ ᱟᱵᱮᱱᱟᱜ ᱡᱚᱛᱚᱱ ᱫᱟᱲᱮ ᱛᱟᱢᱟ, ᱚᱱᱟ ᱢᱚᱱᱮ ᱯᱩᱨᱟᱹᱣ ᱠᱟᱛᱮ ᱢᱟ, ᱥᱟᱨ ᱥᱟᱹᱜᱩᱱ ᱠᱟᱛᱮ ᱢᱟ, ᱟᱹᱰᱤ ᱟᱹᱰᱤ ᱥᱟᱨᱦᱟᱣ᱾ ᱟᱹᱰᱤ ᱥᱟᱨᱦᱟᱣ᱾ ᱩᱫᱚᱭ ᱴᱩᱰᱩ, ᱢᱚᱭᱩᱨᱵᱷᱚᱸᱡᱽ ᱯᱟᱦᱴᱟ ᱥᱮᱫ ᱦᱮᱡ ᱠᱟᱱᱟ, 10 ᱴᱟᱠᱟ ᱠᱤᱱ ᱮᱢ ᱪᱟᱞ ᱠᱟᱱᱟ, ᱠᱚᱢᱤᱴᱤ ᱯᱟᱦᱴᱟ ᱥᱮᱫ ᱠᱷᱚᱱ ᱟᱹᱰᱤ ᱥᱟᱨᱦᱟᱣ᱾ ᱡᱚᱢ ᱢᱚᱱᱮ ᱛᱮ ᱦᱮᱡ ᱠᱟᱱᱟ, ᱚᱱᱟ ᱢᱚᱱᱮ ᱯᱩᱨ ᱠᱚᱜ ᱛᱟᱹᱠᱤᱱ ᱢᱟ᱾ ᱟᱹᱰᱤ ᱟᱹᱰᱤ ᱥᱟᱨᱦᱟᱣ᱾ ᱦᱚᱲ ᱠᱚ ᱠᱚᱢ ᱧᱚᱜ ᱠᱟᱱᱟ᱾ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ ᱞᱤᱧ ᱮᱢ ᱪᱟᱞᱟᱭ ᱠᱟᱱᱟ᱾ ᱱᱩᱠᱤᱱ ᱡᱟᱦᱟᱸ ᱢᱚᱱᱮ ᱛᱮᱜᱮ ᱦᱮᱡ ᱠᱟᱱᱟ, ᱚᱱᱟ ᱢᱚᱱᱮ ᱯᱩᱨᱟᱹᱣ ᱠᱚᱜ ᱛᱟᱹᱠᱤᱱ ᱢᱟ, ᱯᱩᱨ ᱠᱚᱜ ᱛᱟᱹᱠᱤᱱ ᱢᱟ, ᱟᱹᱰᱤ ᱟᱹᱰᱤ ᱥᱟᱨᱦᱟᱣ ᱞᱤᱧ ᱮᱢ ᱪᱟᱞᱟᱭ ᱠᱟᱱᱟ᱾ ᱡᱤᱞᱟ ᱵᱷᱩᱵᱽᱱᱮᱥᱚᱨ ᱯᱟᱦᱴᱟ ᱠᱷᱚᱱ ᱦᱮᱡ ᱠᱟᱱᱟ, 200 ᱴᱟᱠᱟ ᱮᱢ ᱪᱟᱞᱟᱭ ᱠᱟᱱᱟ, ᱠᱚᱢᱤᱴᱤ ᱯᱟᱦᱴᱟ ᱥᱮᱫ ᱠᱷᱚᱱ ᱟᱹᱰᱤ ᱥᱟᱨᱦᱟᱣ ᱞᱤᱧ ᱮᱢ ᱪᱟᱞᱟᱭ ᱠᱟᱱᱟ᱾ ᱦᱟᱱᱛᱮ ᱠᱷᱚᱱ ᱠᱚ ᱨᱩᱣᱟᱹᱲ ᱦᱚᱪᱚ ᱟᱠᱚ ᱠᱟᱱᱟ᱾ ᱥᱚᱱᱟᱨᱟᱢ ᱢᱩᱨᱢᱩ, ᱵᱷᱩᱵᱽᱱᱮᱥᱚᱨ ᱯᱟᱦᱴᱟ ᱠᱷᱚᱱ ᱦᱮᱡ ᱠᱟᱱᱟ᱾ ᱤᱱᱟᱹᱜ ᱜᱮ᱾ ᱯᱮ, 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 ᱚᱠᱚᱭ ᱫᱚ ᱠᱟᱰᱟ ᱜᱩᱰᱩ? ᱟᱞᱮ ᱜᱮ, ᱟᱞᱮ ᱜᱮ᱾ ᱦᱟᱸᱰᱮ ᱵᱚᱱᱫᱚᱭ ᱯᱮ᱾ ᱳ ᱵᱟᱵᱟ ᱨᱮ᱾ ᱡᱟᱭᱦᱳᱠ, ᱟᱹᱰᱤ ᱠᱚᱥᱴᱚ ᱛᱮ ᱟᱞᱮ ᱵᱚᱸᱜᱟ ᱞᱮ ᱪᱟᱵᱟ ᱠᱮᱜᱼᱟ ᱠᱟᱹᱴᱤᱡ᱾ ᱢᱟ ᱚᱞ ᱤᱭᱟᱹ ᱞᱮ᱾ ᱱᱚᱜᱼᱚ ᱱᱚᱝᱠᱟ ᱛᱟᱭᱱᱚᱢ ᱠᱚᱜ ᱠᱷᱟᱱ ᱞᱮ ᱦᱩᱱᱟᱹᱝ ᱱᱚᱜᱼᱚᱭ᱾ ᱧᱮᱞᱮᱫᱼᱟ ᱯᱮ? ᱥᱤᱨᱤᱭᱟᱞ᱾ ᱦᱟᱱᱮ ᱦᱟᱱᱛᱮ ᱫᱷᱟᱹᱵᱤᱡ ᱥᱮ? ᱦᱟᱱᱮ ᱢᱩᱪᱟᱹᱫ, ᱦᱟᱱᱮ᱾ ᱦᱟᱱᱮ ᱨᱮ, ᱦᱟᱱᱟ ᱢᱩᱪᱟᱹᱫ ᱫᱷᱟᱹᱵᱤᱡ᱾ ᱱᱚᱜᱼᱚᱭ ᱟᱹᱰᱤ ᱞᱟᱸᱜᱟ ᱪᱟᱵᱟ ᱜᱚᱫ ᱮᱱᱟ, ᱞᱟᱹᱭ ᱧᱚᱜ ᱟᱢ᱾ ᱟᱨ ᱱᱟᱜ ᱱᱟᱭ ᱢᱟ ᱱᱟᱜ ᱱᱟᱭ᱾ ᱜᱚᱝᱠᱮ, ᱜᱩᱝᱜᱩ᱾ ᱱᱩᱭ ᱦᱚᱸ ᱛᱷᱟᱠᱟᱣ ᱜᱚᱫ ᱮᱱᱟᱭ᱾ ᱟᱹᱰᱤ ᱡᱷᱟᱹᱞ ᱞᱟᱭᱤᱱ, ᱱᱚᱣᱟ ᱢᱟ ᱵᱟᱨᱦᱮ ᱨᱮᱭᱟᱜ ᱞᱟᱭᱤᱱ ᱠᱟᱱᱟ, ᱵᱷᱤᱛᱤᱨ ᱨᱮ ᱟᱨᱦᱚᱸ ᱱᱩᱱᱟᱹᱜ᱾ ᱫᱟᱠᱟ ᱢᱟᱲᱟᱝ ᱡᱚᱢ ᱢᱮ, ᱛᱟᱨᱯᱚᱨᱮ ᱵᱮᱱᱟᱣ᱾ ᱫᱟᱠᱟ ᱢᱟᱲᱟᱝ? ᱦᱳᱭ᱾ ᱦᱳᱭ, ᱥᱟᱹᱨᱤ ᱠᱟᱛᱷᱟ᱾ ᱪᱮᱫ ᱠᱚ ᱧᱟᱢ ᱠᱮᱜᱼᱟ? ᱠᱷᱟᱹᱞᱤ᱾ ᱟᱨ ᱚᱱᱠᱟ ᱫᱚ ᱥᱟᱢᱟᱝ ᱥᱮ ᱡᱟᱭᱜᱟ ᱮᱥᱮᱫᱚᱜ ᱠᱟᱱ ᱫᱚ ᱵᱟᱝ ᱴᱷᱤᱠᱟᱹ ᱫᱟᱲᱮᱭᱟᱜᱼᱟ᱾ ᱤᱱᱟᱹ ᱛᱮᱜᱮ ᱥᱟᱢᱟᱝ ᱮᱥᱮᱫ᱾ ᱮᱭ, ᱪᱮᱫᱟᱜ ᱵᱮᱱ ᱠᱷᱟᱹᱯᱟᱹᱨᱤᱜ ᱠᱟᱱᱟ ᱵᱚᱭᱦᱟ ᱠᱚ? ᱟᱞᱚ ᱠᱷᱟᱹᱯᱟᱹᱨᱤ᱾ ᱱᱤᱛᱚᱜ ᱫᱚ ᱵᱚᱸᱜᱟ ᱵᱟᱲᱟ ᱠᱟᱛᱮ ᱞᱟᱛᱟᱨ ᱥᱮᱫ ᱞᱮ ᱟᱬᱜᱚᱱ ᱠᱟᱱᱟ᱾ ᱚᱠᱟ ᱠᱷᱚᱱ ᱞᱮ ᱫᱮᱡ ᱞᱮᱱᱟ, ᱚᱱᱛᱮ ᱞᱮ ᱟᱬᱜᱚᱱ ᱠᱟᱱᱟ᱾ ᱧᱮᱞ ᱫᱟᱲᱮᱭᱟᱜ ᱠᱟᱱ ᱜᱮᱭᱟ ᱯᱮ ᱱᱚᱜᱼᱚᱭ᱾ ᱟᱨ ᱡᱟᱦᱟᱸᱭ ᱜᱮ ᱥᱮᱨᱮᱧ ᱥᱮᱨᱮᱧ ᱛᱮ ᱦᱟᱸᱜ ᱠᱚ ᱪᱟᱞᱟᱜ ᱠᱟᱱ ᱛᱟᱞᱮᱭᱟ᱾ ᱨᱟᱹᱯᱩᱫ ᱴᱩᱠᱩᱡ ᱞᱮᱠᱟ ᱵᱟᱨᱥᱤᱧ ᱞᱟᱹᱜᱤᱫ ᱵᱟᱝ? ᱡᱤᱣᱤ ᱡᱤᱵᱚᱱ ᱪᱮᱫ ᱦᱚᱸ ᱵᱟᱹᱪᱩᱜ ᱟᱱ᱾ ᱟᱹᱨᱥᱤ ᱞᱮᱠᱟ ᱵᱟᱹᱨᱥᱤᱧ᱾